ᱪᱮᱠᱟ ᱵᱩᱡᱷᱟᱹᱜᱼᱟ? ᱮᱭ ᱢᱟᱭᱟ, ᱱᱩᱭ ᱢᱟ ᱱᱤᱛᱚᱜ ᱠᱷᱚᱱ ᱜᱮ ᱟ ᱩᱭᱮᱱᱟ᱾ ᱵᱟᱵᱟ, ᱱᱤᱛᱚᱜ ᱜᱮ ᱡᱟᱹᱥᱛᱤ ᱠᱚᱥᱴᱚ ᱵᱩᱡᱷᱟᱹᱜ ᱠᱟᱱᱟ, ᱢᱚᱱᱮ ᱦᱩᱭᱩᱜ ᱠᱟᱱᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱧᱮᱞ ᱫᱟᱲᱮᱭᱟᱜ ᱯᱮ ᱛᱚ, ᱟᱹᱞᱤᱧᱟᱜ ᱯᱷᱨᱮᱥ ᱧᱮᱞ ᱠᱟᱛᱮ ᱚᱠᱚᱭ ᱦᱚᱸ ᱵᱟᱠᱚ ᱵᱷᱟᱹᱵᱤᱭᱟ ᱠᱚ ᱡᱮ ᱟᱹᱞᱤᱧ ᱪᱮᱫ ᱵᱞᱚᱜ ᱵᱮᱱᱟᱣᱮᱫᱼᱟ ᱞᱤᱧ᱾ ᱛᱮᱦᱮᱧ ᱫᱚ ᱦᱩᱭᱩᱜ ᱠᱟᱱᱟ 27 ᱛᱟᱹᱨᱤᱠᱷ ᱱᱟ? ᱦᱳᱭ, 27 ᱚᱠᱴᱳᱵᱚᱨ᱾ ᱛᱚ ᱵᱷᱤᱰᱤᱭᱳ ᱫᱚ ᱱᱟᱦᱟᱜ ᱛᱟᱭᱱᱚᱢ ᱛᱮᱜᱮ ᱱᱟᱦᱟᱜ ᱧᱮᱞ ᱧᱟᱢᱟ ᱯᱮ᱾ ᱮᱰᱤᱴ ᱞᱟᱹᱜᱤᱫ ᱱᱟᱦᱟᱜ ᱴᱟᱭᱤᱢ ᱦᱚᱸ ᱞᱟᱜᱟᱜᱼᱟ᱾ ᱛᱚ ᱟᱹᱞᱤᱧ ᱴᱷᱮᱱ ᱢᱟ ᱚᱱᱠᱟ ᱱᱤᱛᱚᱜ ᱫᱚ ᱱᱟᱦᱟᱜ ᱵᱟᱹᱞᱤᱧ ᱮᱰᱤᱴ ᱫᱟᱲᱮᱭᱟᱜᱼᱟ ᱞᱤᱧ ᱱᱟᱦᱟᱜ᱾ ᱦᱳᱭ, ᱛᱚ ᱟᱞᱚᱯᱮ ᱟᱹᱲᱤᱥᱚᱜᱼᱟ ᱱᱟᱦᱟᱜ, ᱛᱟᱭᱱᱚᱢ ᱛᱮ ᱧᱮᱞᱮᱫᱼᱟ ᱯᱮ ᱵᱤᱞᱤᱠᱟ᱾ ᱦᱳᱭ, ᱵᱷᱤᱰᱤᱭᱳ ᱫᱚ ᱱᱟᱦᱟᱜ ᱚᱱᱟ ᱵᱷᱤᱰᱤᱭᱳ ᱜᱮ ᱦᱩᱰᱤᱧ ᱥᱟ ᱢᱤᱫᱴᱤᱡ ᱚᱱᱠᱟ, ᱦᱚᱥᱯᱤᱴᱟᱞ ᱨᱮᱢᱟ ᱪᱮᱫ ᱦᱚᱸ ᱵᱟᱹᱞᱤᱧ ᱫᱮᱠᱷᱟᱣ ᱫᱟᱲᱮᱭᱟᱜ ᱜᱮᱭᱟᱞᱤᱧ, ᱢᱟᱲᱟᱝ ᱠᱷᱚᱱ ᱜᱮ ᱵᱟᱲᱟᱭ ᱜᱮᱭᱟ ᱯᱮ, ᱟᱨ ᱱᱤᱛᱚᱜ ᱦᱚᱸ ᱵᱟᱲᱟᱭ ᱜᱮᱭᱟ ᱯᱮ ᱡᱮ ᱦᱩᱴᱟᱹ ᱜᱮ ᱱᱟᱦᱟᱜ ᱵᱟᱹᱞᱤᱧ ᱫᱮᱠᱷᱟᱣ ᱫᱟᱲᱮᱭᱟᱜᱼᱟ ᱞᱤᱧ᱾ ᱛᱟᱣ ᱪᱮᱥᱴᱟᱭᱟᱞᱤᱧ, ᱛᱟᱦᱚᱞᱮ ᱪᱮᱥᱴᱟᱭᱟᱞᱤᱧ ᱱᱟᱦᱟᱜ, ᱦᱳᱭ᱾ ᱟᱨ ᱱᱩᱭ ᱢᱟ ᱵᱷᱤᱛᱤᱨ ᱨᱮᱜᱮ ᱛᱟᱦᱮᱸ ᱠᱚᱜᱼᱟ ᱱᱟᱦᱟᱜ, ᱛᱚ ᱵᱟᱵᱚᱱ ᱵᱟᱲᱟᱭᱟ ᱱᱟᱦᱟᱜ ᱩᱱᱤ ᱪᱮᱫ ᱱᱟᱦᱟᱜ ᱦᱩᱭᱩᱜᱼᱟ᱾ ᱟᱨ ᱛᱮᱦᱮᱧ ᱜᱮ ᱱᱟᱦᱟᱜ ᱮᱰᱢᱤᱥᱚᱱ ᱢᱮᱛᱟ ᱠᱟᱫᱮᱭᱟ ᱠᱚ᱾ ᱟᱨ ᱵᱚᱛᱚᱨ ᱦᱚᱸ ᱵᱩᱡᱷᱟᱹᱜ ᱤᱧ, ᱟᱨ ᱥᱟᱶᱛᱮ ᱮᱠᱥᱟᱭᱤᱴᱢᱮᱱᱴ ᱦᱚᱸ ᱵᱩᱡᱷᱟᱹᱜ ᱤᱧ᱾ ᱧᱮᱞ ᱠᱟᱛᱮ, ᱪᱮᱦᱨᱟ ᱧᱮᱞ ᱠᱟᱛᱮ ᱵᱩᱡᱷᱟᱹᱣ ᱫᱟᱲᱮᱭᱟᱜ ᱠᱟᱱᱟ, ᱞᱟᱹᱭ ᱫᱟᱲᱮᱭᱟᱜ ᱯᱮ ᱩᱱᱤ ᱵᱚᱛᱚᱨᱚᱜ ᱠᱟᱱᱟ ᱵᱤᱞᱤᱠᱟ᱾ ᱤᱧ ᱟᱹᱰᱤ ᱨᱟᱹᱥᱠᱟᱹ ᱜᱮ ᱢᱤᱱᱟᱹᱧᱟ᱾ ᱛᱚ ᱦᱳᱭ᱾ ᱦᱳᱭ, ᱨᱟᱹᱥᱠᱟᱹ ᱦᱚᱸ ᱢᱮᱱᱟᱜᱼᱟ, ᱴᱮᱱᱥᱚᱱ ᱦᱚᱸ ᱢᱮᱱᱟᱜᱼᱟ, ᱪᱤᱱᱛᱟᱹ ᱦᱚᱸ ᱢᱮᱱᱟᱜᱼᱟ᱾ ᱞᱟᱭᱤᱯᱷ ᱨᱮ ᱯᱷᱟᱥᱴ ᱴᱟᱭᱤᱢ ᱮᱠᱥᱯᱤᱨᱤᱭᱮᱱᱥ ᱢᱟ ᱡᱷᱚᱛᱚ ᱦᱚᱲᱟᱜ ᱜᱮ ᱟᱞᱜᱟ ᱟᱞᱜᱟ ᱛᱟᱦᱮᱱ ᱜᱮᱭᱟ᱾ ᱛᱚ ᱠᱤᱪᱷᱩ ᱠᱚᱢᱯᱞᱤᱠᱮᱥᱚᱱ ᱠᱷᱟᱹᱛᱤᱨ ᱛᱮᱜᱮ ᱞᱟᱦᱟ ᱨᱮᱜᱮ ᱮᱰᱢᱤᱥᱚᱱ ᱞᱟᱹᱭ ᱟᱠᱟᱫ ᱠᱚ, ᱚᱱᱟ ᱠᱚᱫᱚ ᱱᱟᱦᱟᱜ ᱛᱟᱭᱱᱚᱢ ᱛᱮ ᱰᱤᱥᱠᱟᱥᱚᱱ ᱟᱞᱤᱧ᱾ ᱛᱚ ᱪᱚᱞᱚ, ᱟᱨ ᱵᱟᱵᱚᱱ ᱰᱮᱨᱤᱭᱟᱫᱮᱭᱟ᱾ ᱩᱰᱩᱠ ᱟᱹᱞᱤᱧ ᱵᱷᱤᱛᱤᱨ ᱨᱮ ᱢᱟ ᱦᱚᱸ ᱢᱮᱱᱟᱭᱟ᱾ ᱟᱨ ᱡᱚᱛᱚ ᱯᱮᱠᱤᱝ ᱦᱩᱭ ᱪᱟᱵᱟ ᱟᱠᱟᱫ ᱞᱤᱧ ᱱᱟᱦᱟᱜ᱾ ᱟᱹᱞᱤᱧ᱾ ᱢᱟ ᱜᱮ ᱴᱮᱱᱥᱚᱱ ᱨᱮ ᱢᱮᱱᱟᱭᱟ ᱡᱟᱹᱥᱛᱤ᱾ ᱟᱨ ᱧᱮᱞ ᱛᱟᱵᱚᱱ ᱯᱮ, ᱡᱚᱛᱚ ᱵᱩᱲᱤᱭᱟ ᱵᱤᱥᱛᱟᱨ ᱠᱚ ᱤᱫᱤ ᱠᱟᱛᱮ ᱥᱮᱱᱚᱜ ᱠᱟᱱᱟᱞᱤᱧ ᱱᱟᱦᱟᱜ᱾ ᱯᱩᱨᱟᱹ ᱯᱮᱠᱤᱝ ᱪᱟᱵᱟ, ᱢᱟᱱᱮ 5 ᱫᱤᱱ ᱟᱢ ᱠᱷᱚᱱ ᱠᱟᱹᱴᱤᱡ ᱞᱟᱡ ᱠᱚ ᱵᱟᱝ ᱦᱟᱹᱥᱩᱭᱮᱫ ᱢᱮᱭᱟ? ᱦᱚᱲ ᱫᱚ ᱞᱮᱵᱚᱨ ᱯᱮᱱ ᱞᱮᱠᱷᱟᱱ ᱨᱟᱜ ᱪᱟᱞᱟᱜ ᱜᱮᱭᱟ ᱠᱚ᱾ ᱟᱭᱳ, ᱮᱢᱟ, ᱯᱟᱪᱷᱤᱱᱟ᱾ ᱵᱟᱝᱟ, ᱱᱤᱛᱚᱜ ᱟᱯᱟᱛᱚᱛᱚ ᱢᱟ ᱞᱮᱵᱟᱨ ᱯᱮᱱ ᱵᱟᱝ ᱦᱩᱭ ᱠᱟᱱᱟ, ᱵᱤᱱᱟᱹ ᱞᱮᱵᱟᱨ ᱧᱮᱞ ᱯᱮ ᱱᱟ, ᱱᱚᱣᱟ ᱨᱮ ᱡᱷᱚᱛᱚ ᱦᱚᱲ, ᱟᱹᱰᱤ ᱜᱟᱱ ᱦᱚᱲ ᱠᱚᱢᱮᱱᱴ ᱟᱠᱚ, ᱠᱤᱪᱷᱩ ᱦᱚᱲ ᱡᱮ ᱞᱟᱡᱟᱣ ᱵᱟᱯᱮ ᱵᱩᱡᱷᱟᱹᱣᱟ, ᱱᱚᱣᱟ ᱦᱚᱸ ᱵᱷᱤᱰᱤᱭᱳ ᱵᱮᱱᱟᱣᱮᱫᱼᱟ ᱯᱮ᱾ ᱧᱮᱞ ᱢᱮ ᱱᱟ᱾ ᱱᱚᱣᱟ ᱤᱧᱟᱹᱜ ᱢᱤᱫᱴᱮᱱ ᱢᱮᱢᱳᱨᱤᱡᱽ ᱤᱧ ᱴᱷᱮᱱ ᱛᱟᱦᱮᱱᱟ, ᱟᱯᱮ ᱥᱟᱞᱟᱜ ᱥᱮᱭᱟᱨ ᱮᱫ ᱯᱮᱭᱟᱹᱧ ᱱᱟᱦᱟᱜ᱾ ᱛᱚ ᱟᱹᱰᱤ ᱨᱟᱹᱥᱠᱟᱹ ᱨᱮ ᱢᱮᱱᱟᱹᱧ, ᱠᱟᱹᱴᱤᱡ ᱵᱷᱤᱛᱤᱨ ᱵᱷᱤᱛᱤᱨ ᱨᱮ ᱵᱚᱛᱚᱨ ᱵᱚᱛᱚᱨ ᱵᱩᱡᱷᱟᱹᱜ ᱤᱧ ᱱᱟᱦᱟᱜ᱾ ᱛᱚ ᱡᱷᱚᱛᱚ ᱠᱤᱪᱷᱩ ᱟᱥᱟᱧ ᱵᱮᱥ ᱜᱮ ᱦᱩᱭᱩᱜᱼᱟ ᱱᱟᱦᱟᱜ, ᱪᱟᱸᱫᱳ ᱵᱚᱸᱜᱟ ᱫᱟᱭᱟ ᱛᱮ ᱡᱷᱚᱛᱚ ᱴᱷᱤᱠ ᱦᱩᱭᱩᱜᱼᱟ ᱛᱚ? ᱦᱮᱸ, ᱡᱷᱚᱛᱚ ᱴᱷᱤᱠ ᱦᱩᱭᱩᱜᱼᱟ ᱱᱟᱦᱟᱜ᱾ ᱛᱚ ᱵᱷᱤᱰᱤᱭᱳ ᱱᱤᱛᱚᱜ ᱠᱷᱚᱱ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱡᱚᱛᱚᱴᱟ ᱥᱮᱬᱟ ᱫᱟᱲᱮᱭᱟᱜᱼᱟᱭ ᱱᱟᱦᱟᱜ, ᱠᱟᱹᱴᱤᱡ ᱠᱟᱹᱴᱤᱡ ᱩᱴᱷᱟᱹᱭᱟᱭ ᱱᱟᱦᱟᱜ, ᱟᱨ ᱤᱧ ᱢᱟ ᱵᱟᱝ ᱫᱟᱲᱮᱭᱟᱜ ᱤᱧ ᱱᱟᱦᱟᱜ᱾ ᱱᱤᱛᱚᱜ ᱜᱮ ᱡᱳᱥ ᱧᱮᱞ ᱤᱧ ᱠᱟᱱᱟ ᱯᱮ, ᱦᱟᱸᱰᱮ ᱥᱮᱱ ᱞᱮᱠᱷᱟᱱ ᱢᱟ ᱤᱧᱟᱹᱜ ᱡᱳᱥ ᱪᱟᱵᱟᱜᱼᱟ ᱱᱟᱦᱟᱜ᱾ ᱛᱚ ᱪᱚᱞᱚ, ᱩᱰᱩᱠ ᱞᱮᱜᱮ᱾ ᱵᱟᱝ, ᱵᱟᱝ, ᱚᱱᱟ ᱯᱚᱨᱮ ᱦᱚᱸ ᱡᱳᱥ ᱛᱟᱦᱮᱱ ᱛᱟᱢᱟ᱾ ᱦᱳᱭ, ᱛᱟᱨᱯᱚᱨᱮ ᱟᱵᱟᱨ ᱵᱷᱤᱰᱤᱭᱳ ᱠᱚ ᱵᱮᱱᱟᱣ ᱤᱧ ᱱᱟᱦᱟᱜ, ᱥᱚᱨᱴ ᱵᱷᱤᱰᱤᱭᱳ᱾ ᱮᱭ᱾ ᱪᱚᱞᱚ, ᱪᱚᱞᱚ᱾ ᱪᱚᱞᱚ, ᱪᱚᱞᱚ, ᱞᱮᱴᱚᱜ ᱠᱟᱱᱟ᱾ ᱦᱮᱸ᱾ ᱯᱷᱟᱭᱱᱟᱞᱤ ᱧᱮᱞ ᱧᱮᱞ ᱛᱮ ᱥᱮᱴᱮᱨ ᱦᱩᱭᱱᱟᱞᱮ ᱦᱚᱥᱯᱤᱴᱟᱞ ᱛᱮ, ᱟᱨ ᱥᱳᱱᱟ ᱫᱚ ᱦᱮᱡ ᱥᱟᱶᱛᱮ ᱨᱮᱜᱮ ᱨᱤᱥᱮᱯᱥᱚᱱ ᱨᱮ ᱞᱟᱭᱤᱱ ᱞᱟᱜᱟᱣ ᱟᱠᱟᱫ ᱟᱭ᱾ ᱡᱟ ᱡᱟ ᱯᱷᱚᱨᱢᱟᱞᱤᱴᱤᱥ ᱠᱚ ᱛᱟᱦᱮᱱ ᱜᱮᱭᱟ, ᱚᱱᱟ ᱠᱚ ᱯᱩᱨᱚᱱ ᱞᱟᱹᱜᱤᱫ᱾ ᱟᱨ ᱧᱮᱞ ᱫᱟᱲᱮᱭᱟᱜ ᱠᱟᱱᱟ ᱯᱮ, ᱢᱟᱨᱟᱝ ᱤᱡ ᱵᱷᱟᱜᱽᱱᱟᱧ ᱠᱚᱲᱟ ᱦᱚᱸ ᱦᱮᱡ ᱞᱮᱱᱟᱭ ᱟᱞᱮ ᱥᱟᱶᱛᱟ ᱨᱮᱜᱮ᱾ ᱟᱨ ᱥᱳᱱᱟ ᱱᱚᱰᱮ ᱡᱷᱚᱛᱚ ᱯᱷᱚᱨᱢᱟᱞᱤᱴᱤᱥ ᱠᱚ ᱯᱩᱨᱟᱹ ᱵᱟᱲᱟ ᱠᱟᱛᱮ ᱦᱮᱡ ᱮᱱᱟᱭ᱾ ᱟᱨ ᱛᱟᱨᱯᱚᱨ ᱡᱷᱚᱛᱚ ᱦᱚᱲ ᱢᱮᱥᱟ ᱠᱟᱛᱮ ᱞᱤᱯᱷᱴ ᱠᱟᱛᱮ ᱪᱮᱛᱟᱱ ᱨᱮ ᱪᱟᱞᱟᱣ ᱮᱱᱟᱞᱮ, ᱠᱟᱨᱚᱱ ᱞᱮᱵᱟᱨ ᱨᱩᱢ, OT room ᱡᱷᱚᱛᱚ ᱪᱮᱛᱟᱱ ᱨᱮᱜᱮ ᱛᱟᱦᱮᱸ ᱞᱮᱱᱟ᱾ ᱛᱚ ᱡᱷᱚᱛᱚ ᱦᱚᱲ ᱨᱟᱹᱥᱠᱟᱹ ᱨᱮᱦᱚᱸ ᱢᱮᱱᱟᱜ ᱠᱚᱣᱟ ᱟᱨ ᱴᱮᱱᱥᱚᱱ ᱨᱮᱦᱚᱸ ᱢᱮᱱᱟᱜ ᱠᱚᱣᱟ᱾ ᱚᱱᱟ ᱥᱟᱶᱛᱮ ᱤᱧ ᱦᱚᱸ ᱴᱮᱱᱥᱚᱱ ᱨᱮᱦᱚᱸ ᱢᱤᱱᱟᱹᱧ, ᱨᱟᱹᱥᱠᱟᱹ ᱨᱮᱦᱚᱸ ᱢᱤᱱᱟᱹᱧ᱾ ᱟᱨ ᱡᱟᱹᱥᱛᱤ ᱴᱟᱭᱤᱢ ᱵᱟᱝᱟ, ᱟᱨ ᱠᱤᱪᱷᱩ ᱜᱷᱟᱹᱲᱤᱡ ᱯᱚᱨᱮ ᱜᱮ ᱱᱟᱣᱟ ᱯᱮᱲᱟ ᱵᱩᱥᱟᱹᱜ ᱧᱮᱞ ᱫᱟᱲᱮᱭᱟᱜ ᱟᱹᱧ᱾ ᱢᱟᱱᱮ ᱱᱚᱣᱟ ᱯᱷᱤᱞᱤᱝᱥ ᱟᱨ ᱟᱯᱮ ᱥᱟᱞᱟᱜ ᱞᱟᱹᱭ ᱠᱟᱛᱮ ᱵᱟᱝ ᱵᱩᱡᱷᱟᱹᱣ ᱦᱚᱪᱚ ᱫᱟᱲᱮᱭᱟᱜ ᱯᱮᱭᱟᱹᱧ᱾ ᱢᱟᱱᱮ ᱚᱱᱟ ᱴᱟᱭᱤᱢ ᱨᱮ ᱡᱟ ᱨᱟᱹᱥᱠᱟᱹ ᱨᱮ ᱛᱟᱦᱮᱸ ᱞᱮᱱᱟᱹᱧ ᱡᱮ ᱡᱟᱦᱟᱱᱟᱜ ᱜᱮ ᱦᱟᱹᱥᱩ ᱦᱩᱭᱮᱱ, ᱤᱧ ᱫᱚ ᱨᱟᱹᱥᱠᱟᱹ ᱨᱮᱜᱮ ᱢᱤᱱᱟᱹᱧ, ᱛᱤᱨᱮ ᱩᱱᱤ ᱥᱟᱞᱟᱜ ᱧᱟᱯᱟᱢᱚᱜ ᱟᱹᱧ᱾ ᱛᱚ ᱱᱚᱣᱟ ᱧᱮᱞ ᱧᱮᱞ ᱛᱮ ᱞᱮᱵᱟᱨ ᱨᱩᱢ ᱨᱮ ᱤᱫᱤ ᱠᱤᱫᱤᱧᱟ ᱠᱚ᱾ ᱨᱮᱰᱤ ᱟᱠᱟᱫ ᱢᱮᱭᱟ ᱠᱚ ᱵᱟᱝ? ᱦᱳᱭ᱾ ᱦᱮᱸ? ᱦᱳᱭ᱾ ᱪᱮᱫᱠᱟ ᱵᱩᱡᱷᱟᱹᱣᱮᱜᱼᱟᱢ? ᱮᱭ ᱢᱟᱭᱟ, ᱱᱩᱭ ᱢᱟ ᱱᱤᱛᱚᱜ ᱠᱷᱚᱱ ᱜᱮ ᱟ ᱩᱭᱮᱱᱟ᱾ ᱵᱟᱵᱟ, ᱱᱤᱛᱚᱜ ᱜᱮ ᱡᱟᱹᱥᱛᱤ ᱠᱚᱥᱴᱚ ᱵᱩᱡᱷᱟᱹᱜ ᱠᱟᱱᱟ, ᱢᱚᱱᱮ ᱦᱩᱭᱩᱜ ᱠᱟᱱᱟ᱾ ᱦᱮᱸ? ᱱᱤᱛᱚᱜ ᱜᱮ ᱡᱟᱹᱥᱛᱤ ᱠᱚᱥᱴᱚ, ᱩᱱᱤ ᱯᱟᱹᱴᱤ ᱠᱮᱫᱤᱧᱟ ᱥᱮ ᱵᱟᱨ ᱥᱟᱭᱤᱰ ᱨᱮ᱾ ᱚ ᱦᱚ᱾ ᱵᱟᱨᱭᱟ ᱤᱭᱟᱹ ᱨᱮ᱾ ᱛᱟᱭᱱᱚᱢ ᱨᱮ᱾ ᱟᱪᱪᱷᱟ, ᱴᱷᱤᱠ ᱜᱮᱭᱟ, ᱪᱮᱫ ᱦᱚᱸ ᱵᱟᱝ ᱦᱩᱭᱩᱜᱼᱟ᱾ ᱚᱱᱠᱟ ᱜᱮ ᱞᱟᱸᱫᱟ ᱨᱮ ᱛᱟᱦᱮᱱ ᱢᱮ, ᱡᱚᱛᱚ ᱠᱤᱪᱷᱩ ᱴᱷᱤᱠᱚᱜᱼᱟ᱾ ᱦᱮᱸ? ᱮᱠᱪᱩᱭᱮᱞᱤ, ᱤᱧᱟᱹᱜ BP ᱠᱷᱟᱹᱛᱤᱨ ᱛᱮ ᱡᱟᱹᱥᱛᱤ ᱠᱚᱥᱴᱚ ᱠᱟᱱᱟ᱾ ᱦᱳᱭ, ᱚᱱᱟ BP ᱜᱮ᱾ ᱚᱱᱟ ᱜᱮ ᱮᱠᱥᱴᱨᱟ ᱮᱠᱥᱴᱨᱟ ᱡᱚᱛᱚ ᱦᱩᱭᱩᱜ ᱠᱟᱱᱟ᱾ ᱟᱨ ᱱᱚᱣᱟ ᱫᱚᱛᱚ ᱮᱢ ᱟᱠᱟᱫᱤᱧᱟ ᱠᱚ, ᱢᱤᱫᱴᱮᱱ ᱴᱤᱯᱤ ᱴᱤᱯᱤ ᱫᱚᱛᱚ ᱦᱩᱰᱤᱧᱟᱜ᱾ ᱦᱮᱸ? ᱵᱟᱭ ᱵᱟᱭ᱾ ᱟᱫᱚ ᱚᱸᱰᱮ ᱫᱚ ᱟᱵᱚᱣᱟᱜ ᱫᱚ ᱮᱱᱴᱨᱤ ᱵᱟᱹᱪᱩᱜᱼᱟ᱾ ᱦᱮᱸ? ᱚᱸᱰᱮ ᱫᱚ ᱟᱵᱚᱣᱟᱜ ᱮᱱᱴᱨᱤ ᱵᱟᱹᱪᱩᱜᱼᱟ, ᱡᱟᱦᱟᱸ ᱵᱩᱲᱦᱤ ᱜᱮ ᱵᱚᱞᱚᱱᱟ ᱱᱟᱜ᱾ ᱚᱠᱟᱨᱮ? ᱱᱤᱛᱚᱜ ᱫᱚ ᱥᱣᱟᱜᱤ ᱫᱚ ᱵᱚᱞᱚ ᱦᱩᱭ ᱟᱠᱟᱫᱮᱭᱟ ᱠᱚ ᱚᱞᱨᱮᱰᱤ᱾ ᱠᱟᱹᱴᱤᱡ ᱠᱟᱹᱴᱤᱡ ᱢᱟ ᱫᱮᱠᱷᱟᱣ ᱟᱯᱮ ᱠᱟᱱ ᱛᱟᱦᱮᱱ, ᱩᱱᱤ ᱯᱩᱨᱟᱹ ᱟᱱᱮᱥᱛᱷᱮᱥᱤᱭᱟ ᱠᱚ ᱮᱢ ᱦᱩᱭ ᱠᱟᱛᱮ, ᱤᱧᱡᱮᱠᱥᱚᱱ ᱠᱚ ᱮᱢ ᱦᱩᱭ ᱠᱟᱛᱮ ᱵᱚᱞᱚ ᱦᱩᱭ ᱟᱠᱟᱫᱮᱭᱟ ᱠᱚ᱾ ᱱᱤᱛᱚᱜ ᱜᱮ ᱡᱟᱥᱴ ᱩᱱᱠᱤᱱ ᱰᱟᱠᱛᱚᱨ ᱦᱮᱡ ᱮᱱᱟ ᱠᱤᱱ ᱛᱚ, ᱟᱫᱚ ᱵᱚᱞᱚ ᱟᱠᱟᱱᱟ ᱠᱤᱱ᱾ ᱚᱱᱟ ᱠᱷᱟᱹᱛᱤᱨ ᱛᱮᱜᱮ ᱠᱟᱹᱴᱤᱡ ᱪᱩᱞᱩᱝ ᱵᱷᱟᱹᱵᱤ ᱠᱤᱧ ᱟᱯᱮ ᱟᱯᱰᱮᱴ ᱮᱢ ᱛᱟᱨᱟ ᱞᱟᱹᱜᱤᱫ ᱛᱮ᱾ ᱟᱨ ᱟᱹᱞᱤᱧ ᱫᱚ ᱢᱟ ᱛᱟᱹᱞᱤᱧ ᱜᱮ ᱫᱩᱲᱩᱵ ᱟᱠᱟᱱᱟᱞᱤᱧ᱾ ᱟᱨ ᱩᱱᱤ ᱥᱮᱬᱟ ᱵᱷᱟᱹᱜᱽᱱᱟᱹ ᱫᱚ ᱪᱟᱞᱟᱣ ᱟᱠᱟᱱᱟ ᱩᱱᱠᱩ ᱫᱤ ᱛᱟᱠᱚ ᱟᱹᱜᱩ ᱞᱟᱹᱜᱤᱫ, ᱵᱟᱵᱟ ᱛᱟᱠᱚ, ᱩᱱᱠᱩ ᱦᱚᱸ ᱦᱮᱡ ᱥᱟᱱᱟ ᱠᱮᱫ ᱠᱚᱣᱟ, ᱞᱟᱹᱭ ᱠᱮᱜᱼᱟ ᱠᱚ ᱪᱟᱞᱟᱜ ᱟᱞᱮ ᱱᱟᱦᱟᱜ᱾ ᱩᱱᱠᱩ ᱦᱚᱸ ᱞᱟᱹᱭ ᱞᱮᱜᱼᱟ ᱠᱚ ᱡᱮ ᱛᱤᱨᱮ ᱱᱟᱦᱟᱜ ᱰᱟᱠᱛᱚᱨ ᱦᱤᱡᱩᱜᱼᱟ ᱠᱚ ᱞᱟᱹᱭ ᱯᱮ ᱱᱟᱦᱟᱜ᱾ ᱟᱫᱚ ᱫᱮᱠᱷᱤ ᱛᱟᱺᱜᱤ ᱠᱟᱜᱼᱟ ᱞᱤᱧ ᱱᱟᱦᱟᱜ᱾ ᱢᱟ ᱫᱚ ᱯᱩᱨᱟᱹ ᱦᱟᱭ BP ᱨᱮ ᱢᱮᱱᱟᱭᱟ, ᱩᱱᱤ ᱫᱚ ᱯᱩᱨᱟᱹ ᱯᱨᱮᱥᱟᱨ ᱩᱛᱟᱹᱨ ᱟᱠᱟᱱᱟᱭ᱾ ᱩᱱᱤ ᱜᱮ ᱢᱮᱛᱟᱭ ᱠᱟᱱᱟᱞᱮ, "ᱟᱢ ᱫᱚ ᱪᱟᱞᱟᱣ ᱫᱟᱲᱮᱭᱟᱜ ᱟᱢ, ᱟᱢ ᱫᱚ ᱧᱮᱞ ᱫᱟᱲᱮᱭᱟᱜᱼᱟᱢ, ᱩᱱᱤ ᱜᱮ ᱵᱚᱛᱚᱨᱚᱜ ᱠᱟᱱᱟᱭ᱾ ᱛᱚ ᱟᱞᱮ ᱢᱟ ᱵᱟᱞᱮ ᱮᱞᱟᱣ ᱜᱮᱭᱟᱞᱮ, ᱛᱚ ᱠᱩᱲᱤ ᱦᱚᱯᱚᱱ ᱫᱚ ᱮᱞᱟᱣ ᱜᱮᱭᱟ, ᱛᱚ ᱮᱠᱞᱟ ᱠᱚ ᱢᱟ ᱜᱮ ᱛᱚ ᱟᱞᱮ ᱯᱮᱥᱮᱱᱴᱚᱜ ᱠᱟᱱᱟᱭ᱾ ᱛᱚ ᱴᱷᱤᱠ ᱜᱮᱭᱟ, ᱫᱮᱠᱷᱤ ᱱᱚᱰᱮ ᱜᱮ ᱢᱮᱱᱟᱜ ᱞᱮᱭᱟ ᱱᱟᱦᱟᱜ᱾ ᱢᱤᱫᱴᱤᱡ ᱜᱮ ᱛᱚ ᱴᱤᱨ ᱢᱟ ᱵᱚᱞᱚ ᱟᱠᱟᱱᱟ᱾ ᱦᱳᱭ᱾ ᱠᱚᱝᱜᱨᱟᱪᱩᱞᱮᱥᱚᱱ᱾ ᱰᱟᱠᱛᱟᱨ ᱴᱷᱮᱱ ᱠᱤᱱ ᱪᱟᱞᱟᱣ ᱞᱮᱱ ᱛᱟᱦᱮᱸᱫ᱾ ᱢᱤᱫ ᱦᱚᱲ ᱦᱤᱡᱩᱜ᱾ ᱢᱤᱫ ᱦᱚᱲ ᱦᱤᱡᱩᱜ᱾ ଏଇଟା ଫଟୋ ନିଅ। କି କାନ୍ଦ, ତାକୁ ଭୋକ ବି ନାହିଁ। ଆଚ୍ଛା, ଏଇଗୁଡ଼ାକ କପଡ଼ା ସବୁ ଚିରିଦେବୁ। ଅଛି, ଏଇଠି ଅଛି ସୂତା କପଡ଼ା, ଏଇଟା ଟେରିକଟ ଅଛି ନା, ଭଲ। ଆଉ ସେଟା ଦିଅନି। ହଁ, ଦେ। ଏଇଟା, ହଁ, ଏଇଟା ଟାଉଲଟା, ଟାଉଲଟା ଦେ। ସେଠି, ସେଠି ପକେଇଛନ୍ତି। ଏଇଟା ଖାଲି ଖୁଆଇବ। ଏଇଟା ଦିଅ, ତାକୁ ଟିକେ ଖୁଆଇବ। ଓହୋ। ଆଗେ ଟିକେ ଖୁଆଇଦେବ, କେମିତି ଖାଉଛି। କରୁଛୁ ନା? କାହିଁକି କରିବା କରୁଛୁ? ଭାଇ କେତେ କଥା ହେ? ଭାଇ କିସ କରୁଥିଲ? ମୁଁ ଥିନି। ଶୋଇଗଲା ସିଏ ଖାଇସାରିକି। ହଁ। କଣ କଥା? ଶୋଇଗଲା। ଦରକାର ଆସେ, ଦରକାର ଆଜ୍ଞା ହୁଏନି। ଆଚ୍ଛା, ଆଚ୍ଛା। ସେ ଦିଅଟା ଥରେ। କାଲି ସକାଳେ ନେଇକି ଟୀକା ଦେଇ ଆଣିବି। କୋଉଠି ଦେବେ? Government hospital. ହେଇଗଲା, ହେଇଗଲା। ᱤᱧ ᱫᱚ ᱵᱟᱹᱧ ᱤᱭᱟᱹᱭᱟ, ᱤᱧ ᱫᱚ ᱵᱟᱹᱧ ᱠᱟᱱᱟ᱾ ᱟᱱᱴᱤ ᱠᱚ ᱦᱮᱡ ᱠᱟᱛᱮ᱾ ବସ, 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 ବସ। Very good. Very good. ଉଲ ନା, ଉଲ ନା, ଉଲ। ଜେଜେ ଅଛି, ଜେଜେ ଅଛି, ଉଲ ନା। ଉଲ, ଉଲ, ଜେଜେ ଅଛି। ᱤᱧ ᱯᱟᱲᱟᱣ ᱞᱮ ᱟᱭᱳ ᱜᱮ᱾ ᱛᱟᱦᱞᱮ ᱛᱟᱞᱟᱨᱮᱢᱟ ᱟᱫᱚ ᱵᱷᱤᱰᱤᱭᱳ ᱦᱚᱸ ᱵᱟᱹᱞᱤᱧ ᱠᱚᱨᱟᱣ ᱫᱟᱲᱮᱭᱟᱜᱼᱟ ᱞᱤᱧ᱾ ᱵᱟᱲᱟᱭ ᱜᱮᱭᱟ ᱯᱮ ᱥᱤᱪᱩᱭᱮᱥᱚᱱ ᱪᱮᱫ ᱞᱮᱠᱟ ᱛᱟᱦᱮᱱ ᱜᱮᱭᱟ ᱚᱱᱟ ᱮᱱᱵᱷᱟᱨᱢᱮᱱᱴ ᱨᱮ, ᱟᱨ ᱤᱧ ᱜᱮ ᱡᱷᱚᱛᱚ ᱠᱚᱨᱟᱣ ᱦᱩᱭᱩᱜ ᱠᱟᱱ ᱛᱟᱦᱮᱱᱟ᱾ ᱚᱱᱟ ᱠᱷᱟᱹᱛᱤᱨ ᱛᱮ ᱵᱷᱤᱰᱤᱭᱳ ᱦᱚᱸ ᱵᱟᱹᱞᱤᱧ ᱴᱷᱤᱠ ᱥᱮ ᱠᱚᱨᱟᱣ ᱫᱟᱲᱮ ᱟᱠᱟᱫ ᱞᱤᱧ᱾ ᱥᱚᱦᱟᱜᱮᱭᱟᱜ ᱵᱷᱤᱰᱤᱭᱳ ᱫᱚ ᱵᱟᱝ ᱫᱮᱠᱷᱟᱜ ᱤᱧ, ᱩᱱᱤ ᱫᱚ ᱠᱟᱹᱴᱤᱡ ᱪᱩᱞᱩᱝ ᱥᱤᱨᱤᱭᱟᱥ ᱜᱮ ᱢᱮᱱᱟᱭᱟ᱾ ᱥᱤᱨᱤᱭᱟᱥ ᱢᱟᱱᱮ ᱵᱟᱝᱟ, ᱩᱱᱤ ᱠᱟᱹᱴᱤᱡ ᱪᱩᱞᱩᱝ ᱨᱮᱥᱴ ᱠᱚ ᱦᱟᱛᱟᱣᱮᱫᱼᱟᱭ᱾ ᱩᱱᱤᱭᱟᱜ ᱫᱚ ᱵᱟᱝ ᱫᱮᱠᱷᱟᱜ ᱤᱧ, ᱩᱱᱤ ᱫᱚ ᱱᱟᱦᱟᱜ ᱴᱷᱤᱠ ᱡᱮᱛᱮ ᱴᱷᱤᱠ ᱴᱷᱟᱠᱚᱜᱼᱟᱭ ᱱᱟᱦᱟᱜ, ᱫᱮᱠᱷᱟᱭᱟᱵᱚᱱ ᱱᱟᱦᱟᱜ᱾ ᱟᱨ ᱛᱤᱨᱮ ᱥᱟᱺᱜᱤᱧ ᱨᱮ ᱧᱮᱞ ᱛᱟᱵᱚᱱ ᱯᱮ, ᱟᱡ ᱵᱩᱰᱷᱤ ᱟᱨ ᱟᱡ ᱵᱩᱰᱷᱤᱭᱟᱜ ᱦᱟᱞᱚᱛ ᱠᱷᱟᱨᱟᱯ ᱟᱠᱟᱱᱟ᱾ ᱦᱟᱞᱚᱛ ᱠᱚ ᱠᱷᱟᱨᱟᱯ ᱪᱟᱵᱟ ᱠᱮᱫ ᱛᱤᱧᱟ᱾ ᱜᱤᱛᱤᱡ ᱜᱮ ᱵᱟᱭ ᱜᱤᱛᱤᱡ ᱠᱟᱱᱟ᱾ ᱦᱳᱭ, ᱠᱟᱹᱴᱤᱡ ᱪᱩᱞᱩᱝ ᱦᱟᱸᱰᱮ ᱡᱚᱛᱚ ᱦᱚᱲ ᱜᱤᱛᱤᱡ ᱦᱚᱪᱚᱭᱮ ᱠᱟᱱᱟ ᱠᱚ, ᱞᱟᱹᱭᱮᱫᱼᱟ, "ᱵᱩᱰᱷᱤ, ᱮ ᱵᱩᱰᱷᱤ, ᱚᱠᱟᱭᱮᱱᱟᱢ?" ᱟᱡ ᱦᱟᱲᱟᱢ ᱦᱩᱭᱩᱜᱼᱟ᱾ ᱦᱮᱸ, ᱩᱱᱤ ᱦᱟᱲᱟᱢ ᱜᱮ ᱦᱚᱦᱚᱭ ᱦᱩᱭᱩᱜᱼᱟ᱾ ᱦᱮᱸ᱾ ᱛᱚ ᱡᱟᱹᱥᱛᱤ ᱫᱚ ᱱᱟᱦᱟᱜ ᱵᱷᱤᱰᱤᱭᱳ ᱵᱟᱹᱞᱤᱧ ᱠᱚᱨᱟᱣ ᱫᱟᱲᱮᱭᱟᱜ ᱠᱟᱱᱟᱞᱤᱧ, ᱟᱞᱚᱯᱮ ᱟᱹᱲᱤᱥᱚᱜᱼᱟ, ᱠᱚᱱᱴᱤᱱᱤᱭᱩ ᱛᱟᱦᱮᱱᱟ ᱱᱟᱦᱟᱜ᱾ ᱡᱟᱥᱴ ᱠᱷᱟᱹᱞᱤ ᱥᱟᱨᱯᱨᱟᱭᱤᱡᱽ ᱞᱟᱹᱜᱤᱫ ᱜᱮ ᱫᱮᱠᱷᱟ ᱠᱮᱫ ᱯᱮᱭᱟᱞᱤᱧ᱾ ᱟᱨ ᱨᱩᱢ, ᱢᱟᱱᱮ, ᱱᱚᱰᱮ ᱠᱮᱵᱤᱱ ᱨᱮ ᱢᱮᱱᱟᱜ ᱞᱤᱧᱟ ᱛᱚ, ᱟᱨ ᱠᱚᱢᱯᱷᱚᱨᱴᱮᱵᱚᱞ ᱦᱚᱸ ᱵᱟᱹᱞᱤᱧ ᱠᱚᱨᱟᱣ ᱫᱟᱲᱮᱭᱟᱜ ᱠᱟᱱᱟᱞᱤᱧ ᱱᱟᱦᱟᱜ᱾ ᱥᱚᱦᱟᱜᱤ ᱠᱟᱹᱴᱤᱡ ᱪᱩᱞᱩᱝ ᱴᱷᱤᱠ ᱦᱚᱪᱚᱭᱮᱯᱮ ᱱᱟᱦᱟᱜ, ᱟᱨ 2 ᱫᱤᱱ 3 ᱫᱤᱱ ᱵᱷᱤᱛᱨᱤ ᱨᱮ ᱱᱟᱦᱟᱜ ᱴᱷᱤᱠᱚᱜᱼᱟᱭ᱾ ᱛᱟᱯᱚᱨᱮ ᱵᱟᱹᱭ ᱵᱟᱹᱭ ᱛᱮ ᱱᱟᱦᱟᱜ ᱩᱱᱤ ᱜᱮ ᱱᱟᱦᱟᱜ ᱵᱷᱤᱰᱤᱭᱳ ᱠᱚᱱᱴᱤᱱᱤᱭᱩ ᱛᱟᱵᱚᱱᱟᱭ᱾ ᱟᱨ ᱫᱟᱲᱮ ᱵᱟᱹᱪᱩᱜ᱾ ᱟᱨ ᱱᱚᱰᱮ ᱫᱤᱫᱤ, ᱟᱨ ᱦᱟᱱᱛᱮ ᱨᱮ ᱭᱳ, ᱩᱱᱠᱩ ᱡᱚᱛᱚ ᱞᱟᱸᱜᱟ ᱪᱟᱵᱟ ᱟᱠᱟᱱᱟᱞᱮ᱾ ᱫᱤᱫᱤ ᱜᱮ ᱱᱟᱦᱟᱜ ᱦᱮᱡ ᱟᱠᱟᱱᱟᱭ, ᱩᱱᱤ ᱜᱮ ᱱᱟᱦᱟᱜ ᱱᱤᱛᱚᱜ ᱦᱚᱨᱦᱚ ᱦᱟᱛᱟᱲᱟᱭ᱾ ᱟᱨ ᱟᱹᱞᱤᱧ ᱫᱚ ᱱᱟᱦᱟᱜ ᱯᱮᱥᱮᱱᱥ ᱵᱟᱹᱪᱩᱜ ᱛᱟᱹᱞᱤᱧᱟ, ᱥᱮᱛᱟᱜ ᱨᱮᱜᱮ ᱚᱰᱚᱠ ᱟᱠᱟᱱᱟᱞᱤᱧ ᱥᱮ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱱᱟᱦᱟᱜ ᱢᱩᱪᱟᱹᱫᱮᱜᱼᱟ ᱞᱤᱧ᱾ ᱟᱥᱟᱭᱮᱫ ᱱᱟᱦᱟᱜ ᱵᱷᱤᱰᱤᱭᱳ ᱠᱩᱥᱤᱭᱟᱜᱼᱟ ᱯᱮ, ᱦᱩᱰᱤᱧ ᱦᱩᱰᱤᱧ ᱥᱟ ᱵᱞᱚᱜ᱾ ᱟᱨ ᱪᱮᱫ ᱞᱟᱹᱭᱟᱞᱤᱧ, ᱵᱟᱰᱟᱭ ᱜᱮᱭᱟ ᱯᱮ ᱱᱚᱣᱟ ᱨᱮᱫᱚ ᱟᱫᱚ ᱪᱮᱫ ᱞᱟᱹᱭᱟᱞᱤᱧ ᱱᱟᱦᱟᱜ, ᱮᱠᱥᱯᱤᱨᱤᱭᱮᱱᱥ ᱵᱟᱹᱪᱩᱜ ᱛᱟᱹᱞᱤᱧᱟ, ᱱᱟᱣᱟ ᱜᱮ ᱮᱠᱥᱯᱤᱨᱤᱭᱮᱱᱥ ᱮᱜᱼᱟ ᱞᱤᱧ᱾ ᱛᱚ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾ ᱟᱨ ᱟᱯᱮ ᱠᱚᱣᱟᱜ ᱠᱚᱢᱮᱱᱴ ᱱᱤᱦᱟᱹᱛᱤ ᱞᱟᱹᱠᱛᱤᱜ ᱠᱟᱱᱟ᱾ ᱵᱟᱭ ᱵᱟᱭ᱾